ᱵᱟᱹᱨᱭᱟᱹ ᱥᱟᱱᱛᱟᱲᱤ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱢᱟ ᱟᱵᱚ ᱵᱚ ᱯᱟᱲᱦᱟᱣ ᱞᱮᱫᱟ ᱵᱟᱨᱛᱟᱠᱤᱞ ᱟᱨ ᱵᱟᱨᱛᱟᱠᱤᱞ ᱨᱮᱱᱟᱜ ᱞᱟᱹᱠᱛᱤ᱾ ᱟᱪᱪᱷᱟ, ᱵᱟᱨᱛᱟᱠᱤᱞ ᱨᱮ ᱡᱟᱦᱟᱸ ᱚᱸᱰᱮ ᱵᱚᱱ ᱩᱱᱤᱭᱟᱜ ᱪᱮᱫ ᱪᱮᱫ ᱜᱩᱱ ᱠᱚ, ᱚᱱᱟ ᱵᱚᱱ ᱯᱟᱲᱦᱟᱣ ᱠᱮᱜᱼᱟ᱾ ᱟᱨ ᱵᱟᱨᱛᱟᱠᱤᱞ ᱫᱚ ᱡᱟᱦᱟᱸ ᱢᱟᱫᱽᱫᱷᱚᱢ ᱛᱮ ᱱᱟᱦᱟᱜ ᱞᱟᱹᱭ ᱠᱟᱱᱟ᱾ ᱛᱚ ᱛᱚᱵᱮ ᱛᱮᱦᱮᱧ ᱟᱵᱚ ᱥᱟᱱᱛᱟᱲᱤ ᱦᱚᱲ ᱥᱮᱨᱮᱧ ᱵᱚᱱ ᱯᱟᱲᱦᱟᱣᱟ᱾ ᱡᱟᱦᱟᱸᱭ ᱚᱱᱚᱞᱤᱭᱟᱹ ᱦᱩᱭᱩᱜ ᱠᱟᱱᱟ ᱢᱚᱦᱟᱫᱮᱵ ᱦᱟᱸᱥᱫᱟ᱾ ᱩᱱᱤᱭᱟᱜ ᱩᱯᱨᱩᱢ ᱠᱟᱹᱴᱤᱡ ᱵᱚᱱ ᱧᱮᱞ ᱧᱚᱜ ᱞᱮᱜᱮ᱾ ᱢᱟᱹᱱ ᱢᱚᱦᱟᱫᱮᱵ ᱦᱟᱸᱥᱫᱟ ᱫᱚ 20 ᱡᱩᱱ 1905 ᱥᱟᱞᱮ ᱨᱮ ᱯᱚᱪᱷᱤᱢ ᱵᱟᱝᱞᱟ ᱨᱮᱭᱟᱜ ᱯᱩᱨᱩᱞᱤᱭᱟᱹ ᱡᱤᱞᱟ ᱛᱟᱞᱟ ᱠᱟᱭᱨᱟ ᱟᱹᱛᱩ ᱨᱮ ᱡᱟᱱᱟᱢ ᱞᱮᱱᱟ᱾ ᱟᱹᱠᱤᱱ ᱨᱤᱱ ᱵᱟᱵᱟ ᱫᱚᱭ ᱛᱟᱦᱮᱸ ᱠᱟᱱᱟ ᱱᱟᱹᱭᱠᱟᱹ ᱦᱟᱸᱥᱫᱟ ᱟᱨ ᱟᱭᱳ ᱫᱚ ᱫᱷᱚᱱᱢᱩᱱᱤ᱾ 1931 ᱥᱟᱞᱮ ᱨᱮ ᱥᱮᱵᱟ ᱵᱷᱟᱨᱚᱛᱤ ᱢᱚᱦᱟᱵᱤᱫᱽᱫᱟᱞᱚᱭ ᱠᱷᱚᱱ ᱵᱤᱮ ᱯᱟᱥ ᱠᱟᱛᱮ ᱢᱟᱪᱮᱛ ᱱᱟᱞᱦᱟ ᱨᱮᱠᱤᱱ ᱵᱟᱦᱟᱞ ᱞᱮᱱᱟ᱾ ᱚᱱᱟ ᱛᱟᱭᱚᱢ ᱠᱷᱚᱱ ᱥᱟᱶᱛᱟ ᱥᱟᱶᱦᱮᱫ ᱠᱟᱹᱢᱤ ᱨᱮ ᱠᱩᱨᱩᱢᱩᱴᱩ ᱪᱷᱩᱴᱟᱹᱣ ᱟᱠᱟ ᱢᱮᱱᱟᱜ ᱠᱤᱱᱟ᱾ ᱞᱚᱦᱟᱜ ᱦᱚᱨ ᱨᱮ ᱮᱵᱷᱮᱱ ᱮᱵᱷᱮᱱ ᱞᱚᱥᱚᱢ ᱞᱚᱴᱚᱢ ᱯᱚᱛᱚᱵ ᱠᱤᱱ ᱥᱟᱯᱲᱟᱣ ᱟᱠᱟᱫᱟ ᱟᱨ ᱥᱩᱥᱟᱹᱨ ᱰᱟᱦᱟᱨ, ᱛᱮᱛᱨᱮ, ᱟᱹᱫᱤᱵᱟᱹᱥᱤ ᱥᱚᱢᱵᱟᱫ, ᱟᱹᱫᱤᱵᱟᱹᱥᱤ ᱵᱟᱨᱛᱟ, ᱪᱟᱸᱫᱚᱠᱤᱭᱟᱹ ᱯᱟᱛᱷᱟᱢ ᱨᱤᱱ ᱥᱟᱯᱲᱮᱫ ᱦᱚᱸ ᱠᱟᱱᱟ ᱠᱤᱱ᱾ ᱯᱚᱪᱷᱤᱢ ᱵᱟᱝᱞᱟ, ᱩᱰᱤᱥᱟ ᱠᱷᱚᱱ ᱚᱰᱚᱠᱚᱜ ᱠᱟᱱ ᱯᱟᱛᱷᱟᱢ ᱠᱚᱨᱮ ᱟᱹᱠᱤᱱᱟᱜ ᱚᱞ ᱠᱚ ᱚᱰᱚᱠᱚᱜᱼᱟ᱾ ᱟᱹᱠᱤᱱᱟᱜ ᱥᱟᱶᱦᱮᱫ ᱥᱮᱵᱟ ᱠᱷᱟᱹᱛᱤᱨ 1995 ᱥᱟᱞᱮ ᱨᱮ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱜᱩᱬᱤᱡᱚᱱ ᱥᱤᱨᱯᱟᱹ ᱟᱨ ᱫᱩᱨᱜᱟᱹᱯᱩᱨ ᱥᱟᱱᱛᱟᱲᱤ ᱚᱱᱚᱞᱤᱭᱟᱹ ᱟᱨ ᱠᱟᱹᱨᱤᱜᱟᱞ ᱵᱟᱹᱭᱥᱤ ᱯᱟᱦᱴᱟ ᱠᱷᱚᱱ ᱥᱟᱨᱦᱟᱣ ᱠᱚ ᱪᱟᱞᱟᱫ ᱠᱤᱱ ᱛᱟᱦᱮᱸᱫ᱾ ᱚᱱᱠᱟᱜᱮ 1988 ᱨᱮ ᱨᱟᱢᱠᱨᱤᱥᱱᱚ ᱤᱱᱥᱴᱤᱴᱤᱭᱩᱴ ᱚᱯᱷ ᱢᱟᱪᱮᱫᱟ ᱯᱟᱦᱴᱟ ᱠᱷᱚᱱ ᱦᱚᱸᱠᱚ ᱥᱚᱢᱵᱚᱨᱫᱷᱚᱱᱟ ᱞᱮᱫ ᱠᱤᱱᱟ᱾ ᱱᱩᱠᱤᱱ ᱚᱱᱚᱞᱤᱭᱟᱹ ᱫᱚ ᱱᱤᱛ ᱦᱚᱸ ᱜᱟᱶᱛᱟ ᱥᱟᱶᱦᱮᱫ ᱩᱛᱱᱟᱹᱣ ᱠᱟᱹᱢᱤ ᱨᱮ ᱫᱷᱩᱨᱟᱹᱣ ᱢᱮᱱᱟᱜ ᱠᱤᱱᱟ᱾ ᱦᱚᱲ ᱢᱮᱱ ᱠᱮᱫ ᱠᱷᱟᱱ ᱡᱚᱛᱚ ᱦᱚᱲ ᱠᱚ ᱵᱩᱡᱷᱟᱹᱜᱼᱟ ᱟᱨ ᱩᱱᱠᱩ ᱡᱚᱛᱚ ᱦᱚᱲ ᱠᱚ ᱞᱟᱹᱜᱤᱫ ᱡᱟᱦᱟᱸ ᱥᱮᱨᱮᱧ, ᱚᱱᱟ ᱜᱮ ᱦᱚᱲ ᱥᱮᱨᱮᱧ᱾ ᱜᱩᱛᱤ ᱠᱚᱲᱟ ᱠᱟᱹᱲᱢᱤ ᱠᱩᱲᱤ ᱠᱚᱴᱷᱮᱱ ᱮᱦᱚᱵ ᱟᱠᱟᱱ ᱢᱟᱨᱟᱝ ᱢᱟᱨᱟᱝ ᱜᱩᱨᱩ ᱠᱚᱣᱟᱜ ᱚᱱᱛᱚᱨ ᱠᱷᱚᱱ ᱚᱰᱚᱠ ᱟᱠᱟᱱ ᱥᱮᱨᱮᱧ ᱠᱚᱜᱮ ᱱᱚᱣᱟ ᱦᱟᱹᱴᱤᱧ ᱨᱮᱭᱟᱜ ᱫᱚ ᱚᱠᱚᱭ ᱦᱚᱲᱟᱜ ᱜᱟᱜ ᱜᱟᱱᱟᱜᱟᱜ ᱠᱟᱱᱟ, ᱚᱱᱟ ᱫᱚ ᱦᱚᱲ ᱥᱮᱨᱮᱧ ᱨᱮ ᱵᱮᱵᱩᱱᱤᱭᱟᱹᱫᱚᱜᱼᱟ᱾ ᱪᱮᱫᱟᱜ ᱪᱤ ᱱᱚᱣᱟ ᱫᱚ ᱚᱞ ᱯᱟᱲᱦᱟᱣ ᱵᱟᱝ ᱛᱟᱦᱮᱸ ᱠᱟᱱ ᱯᱟᱹᱲᱭᱟᱹ ᱠᱷᱚᱱ, ᱞᱩᱴᱤ ᱠᱷᱚᱱ ᱞᱩᱛᱩᱨ ᱟᱨ ᱞᱩᱴᱤ ᱨᱮ ᱠᱟᱛᱮ ᱛᱤᱱ ᱨᱮ ᱪᱩᱲᱛᱤ ᱛᱚ ᱛᱤᱱ ᱨᱮ ᱪᱷᱟᱱ ᱠᱟᱛᱮ ᱪᱷᱟᱨᱟᱣ ᱦᱮᱡ ᱟᱠᱟᱱᱟ᱾ ᱱᱚᱣᱟ ᱫᱚ ᱢᱚᱬᱮ ᱞᱮᱠᱟᱱᱟ᱾ ᱛᱚᱵᱮ ᱟᱵᱚ ᱵᱚᱱ ᱧᱮᱞ ᱠᱮᱜᱼᱟ ᱡᱮ ᱱᱚᱣᱟ ᱯᱟᱹᱦᱤᱞ ᱨᱮᱫᱚ ᱟᱵᱚᱣᱟᱜ ᱚᱞ ᱥᱟᱶᱦᱮᱫ ᱫᱚ ᱵᱟᱝ ᱛᱟᱦᱮᱸ ᱠᱟᱱᱟ᱾ ᱛᱚ ᱩᱱ ᱡᱚᱠᱷᱟᱜ ᱫᱚ ᱱᱚᱣᱟ ᱦᱚᱲ ᱥᱮᱨᱮᱧ ᱛᱟᱞᱟ ᱛᱮᱜᱮ ᱟᱵᱚᱣᱟᱜ ᱥᱟᱶᱦᱮᱫ ᱫᱚ ᱦᱮᱡᱩᱜᱚᱜ ᱠᱟᱱ ᱛᱟᱦᱮᱸ᱾ ᱛᱚ ᱚᱱᱟ ᱱᱚᱣᱟ ᱦᱚᱲ ᱥᱮᱨᱮᱧ ᱫᱚ ᱱᱟᱦᱟᱜ ᱢᱚᱬᱮ ᱞᱮᱠᱟ ᱵᱟ ᱢᱚᱬᱮ ᱦᱟᱹᱴᱤᱧ ᱨᱮ ᱦᱟᱹᱴᱤᱧ ᱟᱠᱟᱱᱟ᱾ ᱢᱤᱫ ᱫᱚ ᱦᱩᱭᱩᱜ ᱠᱟᱱᱟ ᱜᱷᱟᱨᱚᱸᱡᱤᱭᱟᱹ ᱥᱮᱨᱮᱧ, ᱟᱨ ᱵᱟᱨ ᱨᱮ ᱦᱚᱲ ᱦᱚᱯᱚᱱᱟᱜ ᱨᱟᱡᱚᱱᱤ ᱨᱟᱡᱚᱥᱴᱤ, ᱦᱚᱲ ᱦᱚᱯᱚᱱᱟᱜ ᱨᱟᱡᱚᱥᱴᱤ ᱡᱚᱠᱷᱟᱜ ᱨᱮᱭᱟᱜ ᱥᱮᱨᱮᱧ, ᱵᱚᱸᱜᱟ ᱵᱩᱨᱩ ᱠᱚ ᱚᱦᱬᱮ ᱥᱮᱨᱮᱧ, ᱦᱩᱫᱤᱥ ᱡᱚᱝ ᱞᱮᱠᱟᱱ ᱥᱮᱨᱮᱧ, ᱢᱚᱱᱮ ᱨᱮ ᱫᱩᱨᱟᱹᱝ ᱨᱮᱭᱟᱜ ᱥᱮᱨᱮᱧ᱾ ᱧᱮᱞ ᱵᱮᱱ, ᱛᱟᱦᱞᱮ ᱢᱤᱫ ᱨᱮ ᱦᱩᱭᱩᱜ ᱠᱟᱱᱟ ᱪᱮᱫ ᱪᱮᱫ? ᱜᱷᱟᱨᱚᱸᱡᱤᱭᱟᱹ ᱥᱮᱨᱮᱧ, ᱵᱟᱨ ᱨᱮ ᱦᱚᱲ ᱦᱚᱯᱚᱱᱟᱜ ᱨᱟᱡᱚᱥᱴᱤ ᱡᱚᱠᱷᱟᱱ ᱨᱮᱭᱟᱜ ᱥᱮᱨᱮᱧ, ᱯᱮ ᱨᱮ ᱵᱚᱸᱜᱟ ᱵᱩᱨᱩ ᱟᱨ ᱚᱦᱬᱮ ᱥᱮᱨᱮᱧ, ᱢᱚᱬᱮ ᱨᱮ ᱦᱩᱫᱤᱥ ᱡᱚᱝ ᱞᱮᱠᱟᱱ ᱥᱮᱨᱮᱧ, ᱯᱩᱱ ᱨᱮ, ᱛᱟᱨᱯᱚᱨᱮ ᱢᱚᱬᱮ ᱨᱮ ᱦᱩᱭᱩᱜ ᱠᱟᱱᱟ ᱫᱩᱞᱟᱹᱲ ᱨᱮᱱᱟᱜ ᱥᱮᱨᱮᱧ᱾ ᱢᱤᱫ ᱨᱮ ᱦᱩᱭᱩᱜ ᱠᱟᱱᱟ ᱜᱷᱟᱨᱚᱸᱡᱤᱭᱟᱹ ᱥᱮᱨᱮᱧ᱾ ᱜᱷᱟᱨᱚᱸᱡᱽ ᱢᱮᱱ ᱠᱮᱫ ᱠᱷᱟᱱ ᱟᱭᱳ ᱵᱟᱵᱟ, ᱦᱚᱯᱚᱱ, ᱦᱚᱯᱚᱱ ᱮᱨᱟ ᱪᱤ ᱵᱚᱭᱦᱟ ᱢᱤᱥᱨᱟ ᱨᱮᱭᱟᱜ ᱢᱤᱫᱴᱟᱝ ᱛᱚᱱᱚᱞ ᱵᱩᱡᱷᱟᱹᱜᱼᱟ᱾ ᱚᱱᱟ ᱛᱚᱱᱚᱞ ᱟᱨ ᱵᱟᱝ ᱵᱩᱡᱷᱟᱹᱜ ᱫᱚ ᱟᱹᱰᱤ ᱜᱟᱹᱦᱤᱨᱟ᱾ ᱡᱟᱱᱟᱢ ᱥᱟᱹᱜᱟᱹᱭ ᱛᱮ ᱚᱱᱟ ᱫᱚ ᱫᱚᱦᱲᱚ ᱠᱚᱜᱼᱟ᱾ ᱚᱸᱰᱮ ᱟᱭᱳ ᱵᱟᱵᱟᱣᱟᱜ ᱦᱚᱯᱚᱱ ᱦᱚᱯᱚᱱ ᱮᱨᱟᱣᱟᱜ ᱪᱮᱛᱟᱱ ᱨᱮ ᱟᱨ ᱦᱚᱯᱚᱱ ᱦᱚᱯᱚᱱ ᱮᱨᱟᱣᱟᱜ ᱟᱭᱳ ᱵᱟᱵᱟ ᱪᱮᱛᱟᱱ ᱨᱮ ᱪᱤ ᱵᱚᱭᱦᱟ ᱢᱤᱥᱨᱟ ᱠᱷᱟᱹᱛᱤᱨ ᱨᱮ ᱫᱩᱞᱟᱹᱲ ᱛᱟᱦᱮᱸ ᱠᱚᱜᱼᱟ᱾ ᱢᱟᱹᱭ ᱟᱨ ᱵᱟᱹᱵᱩ ᱵᱟᱱᱟ ᱦᱚᱲ ᱜᱮ ᱟᱭᱳ ᱵᱟᱵᱟ ᱞᱟᱹᱜᱤᱫ ᱛᱮ ᱟᱞᱟᱲᱚ ᱟᱨ ᱫᱩᱞᱟᱹᱲ᱾ ᱢᱟᱹᱭ ᱛᱤᱧ, ᱢᱟᱹᱭ ᱛᱤᱧ ᱫᱚ ᱴᱚᱥᱚᱠ ᱫᱩᱞᱟᱹᱲ, ᱵᱟᱹᱵᱩ ᱛᱤᱧ, ᱵᱟᱹᱵᱩ ᱛᱤᱧ ᱫᱚ ᱠᱩᱞᱦᱤ ᱟᱞᱟᱲᱚ᱾ ᱢᱟᱹᱭ ᱮ ᱜᱷᱟᱴ ᱨᱮᱫᱚ ᱜᱟᱢᱪᱷᱟᱧ ᱟᱴᱮᱫᱟ, ᱵᱟᱹᱵᱩᱭ ᱜᱩᱱᱦᱟᱹᱣ ᱨᱮᱫᱚ ᱴᱟᱠᱟᱧ ᱞᱮᱠᱷᱟᱭᱟ᱾ ᱱᱚᱣᱟ ᱫᱚ ᱱᱟᱦᱟᱜ ᱥᱚᱨᱦᱟᱭ ᱥᱮᱨᱮᱧ ᱠᱟᱱᱟ᱾ ᱥᱚᱨᱦᱟᱭ ᱨᱮ ᱱᱚᱝᱠᱟ ᱠᱚ ᱥᱮᱨᱮᱧᱟ᱾ ᱱᱚᱣᱟ ᱥᱮᱨᱮᱧ ᱨᱮ ᱢᱮᱱ ᱟᱠᱟᱱᱟ ᱡᱮ ᱢᱟᱹᱭ ᱪᱤ ᱵᱟᱹᱵᱩ ᱵᱟᱱᱟᱨ ᱜᱮ ᱟᱭᱳ ᱵᱟᱵᱟ ᱞᱟᱹᱜᱤᱫ ᱛᱮ ᱢᱤᱫ ᱜᱮᱭᱟ ᱠᱤᱱ᱾ ᱢᱟᱹᱭ ᱵᱟᱹᱵᱩ ᱵᱟᱱᱟ ᱦᱚᱲ ᱜᱮ ᱢᱤᱫ ᱛᱮ ᱟᱭᱳ ᱵᱟᱵᱟ ᱠᱤᱱ ᱧᱮᱞ ᱠᱤᱱᱟ ᱢᱟᱹᱭ ᱵᱟᱹᱲᱤᱡ ᱜᱚᱫ ᱞᱮᱠᱷᱟᱱ ᱟᱡᱟᱜ ᱡᱩᱣᱟᱹᱱ ᱚᱠᱛᱚ ᱨᱮ, ᱚᱱᱟ ᱫᱚ ᱥᱟᱱᱛᱟᱲ ᱟᱯᱟᱛ ᱟᱭᱳ ᱞᱟᱹᱜᱤᱫ ᱜᱚᱱᱚᱝ ᱟᱛᱟᱝ, ᱢᱮᱱᱫᱚ ᱜᱟᱢᱪᱷᱟᱭ ᱟᱴᱮᱫ ᱚᱪᱚ ᱠᱤᱱᱟ᱾ ᱟᱨ ᱦᱚᱯᱚᱱ ᱜᱩᱱᱦᱟᱹ ᱜᱚᱫ ᱨᱮ ᱟᱭᱳ ᱵᱟᱵᱟ ᱰᱟᱸᱰᱚᱢ ᱴᱟᱠᱟ ᱮᱢ ᱞᱟᱹᱜᱤᱫ ᱥᱟᱯᱲᱟᱣ ᱢᱮᱱᱟᱜ ᱠᱤᱱᱟ᱾ ᱟᱨ ᱤᱯᱩᱛᱩᱫ ᱥᱟᱱᱛᱟᱲ ᱥᱟᱶᱛᱟ ᱨᱮ ᱢᱮᱱᱟᱜ ᱛᱮ ᱰᱟᱸᱰᱚᱢ ᱞᱟᱹᱜᱤᱫ ᱟᱭᱳ ᱵᱟᱵᱟ ᱴᱷᱮᱱ ᱵᱚᱛᱚᱨ ᱵᱟᱹᱱᱩᱜᱼᱟ᱾ ᱦᱟᱨᱟ ᱠᱟᱛᱮ ᱠᱚᱲᱟᱭ ᱵᱟᱹᱦᱩ ᱡᱚᱝᱼᱟ, ᱵᱟᱝᱠᱷᱟᱱ ᱵᱟᱹᱦᱩ ᱠᱚ ᱟᱹᱜᱩᱣᱟᱭᱟ᱾ ᱠᱩᱲᱤ ᱜᱤᱫᱽᱨᱟᱹ ᱚᱱᱠᱟ ᱜᱮ ᱡᱟᱶᱟᱭᱚᱜᱼᱟ, ᱵᱟᱝᱠᱷᱟᱱ ᱠᱚ ᱵᱟᱯᱞᱟ ᱠᱟᱭᱟ᱾ ᱠᱩᱲᱤ ᱜᱤᱫᱽᱨᱟᱹ ᱡᱟᱶᱟᱭ ᱠᱟᱭ ᱫᱚ ᱡᱚᱛᱚ ᱟᱭᱳ ᱵᱟᱵᱟ ᱠᱚ ᱠᱷᱚᱡᱟ, ᱛᱚᱵᱮ ᱯᱮᱲᱟ ᱠᱚ ᱵᱟᱠᱚ ᱧᱮᱞ ᱜᱚᱫᱚᱜ ᱠᱷᱟᱱ ᱟᱭᱳ ᱵᱟᱵᱟ ᱢᱚᱱ ᱢᱟ ᱟᱹᱠᱩᱛ ᱜᱚᱫᱚᱜ ᱜᱮᱭᱟ᱾ ᱠᱚᱲᱟ ᱜᱤᱫᱽᱨᱟᱹ ᱦᱚᱸ ᱦᱟᱨᱟ ᱜᱚᱫ ᱞᱮᱱᱠᱷᱟᱱ ᱟᱭᱳ ᱵᱟᱵᱟᱣᱟᱜ ᱢᱚᱱ ᱞᱩᱴᱩᱜ ᱞᱩᱴᱩᱜᱚᱜᱼᱟ᱾ ᱢᱟᱹᱭ ᱮ ᱦᱟᱨᱟᱭᱮᱱᱟ, ᱯᱮᱲᱟ ᱜᱮ ᱵᱟᱝᱟ, ᱵᱟᱹᱵᱩᱭ ᱦᱟᱨᱟᱭᱮᱱᱟ, ᱥᱚᱢᱚᱞ ᱵᱟᱹᱱᱩᱜ᱾ ᱢᱟᱹᱡᱷᱤ ᱠᱚᱣᱟᱜ ᱰᱷᱤᱝᱠᱤ ᱥᱟᱰᱮ, ᱞᱚ ᱞᱩᱴᱩᱜ ᱞᱩᱴᱩᱜ ᱞᱩᱴᱩᱜ, ᱤᱧᱟᱜ ᱡᱤᱣᱤ ᱫᱚ ᱞᱩᱴᱩᱜ ᱞᱩᱴᱩᱜ᱾ ᱱᱚᱣᱟ ᱫᱚ ᱫᱚᱝ ᱥᱮᱨᱮᱧ ᱠᱟᱱᱟ᱾ ᱩᱱᱟᱹᱜ ᱠᱟᱛᱮ ᱜᱤᱫᱽᱨᱟᱹ ᱮᱢ ᱦᱟᱨᱟᱭᱮ ᱵᱩᱨᱩᱭᱮᱭᱟ, ᱮᱱᱮᱢ ᱪᱮᱫ ᱮ ᱮᱢᱟᱢᱟ, ᱚᱱᱟ ᱫᱚ ᱟᱡ ᱪᱮᱛᱟᱱ ᱨᱮ᱾ ᱢᱮᱱᱠᱷᱟᱱ ᱱᱚᱣᱟ ᱡᱮᱜᱮᱛ ᱨᱮᱭᱟᱝ ᱢᱟᱹᱱᱢᱤᱭᱟᱜ ᱠᱷᱮᱞ ᱢᱩᱪᱟᱹᱫ ᱞᱮᱱᱠᱷᱟᱱ ᱦᱚᱯᱚᱱ ᱛᱤ ᱛᱮ ᱡᱟᱝ ᱵᱟᱦᱟ ᱱᱟᱹᱭ ᱛᱮ ᱵᱚᱦᱟᱣ ᱞᱮᱠᱷᱟᱱ ᱦᱟᱱᱟ ᱯᱩᱨᱤ ᱨᱮ ᱥᱩᱠ ᱨᱮᱢ ᱛᱟᱦᱮᱱᱟ, ᱢᱮᱱᱛᱮ ᱟᱵᱚ ᱦᱟᱯᱲᱟᱢ ᱠᱚᱣᱟᱜ ᱯᱟᱹᱛᱭᱟᱹᱣ᱾ ᱚᱱᱟᱛᱮ ᱞᱟᱦᱟ ᱞᱮᱠᱷᱟᱱ ᱟᱭᱳ ᱵᱟᱵᱟᱣᱟᱜ ᱢᱚᱱᱮ ᱢᱮᱱᱟ᱾ ᱫᱷᱩᱛᱤ ᱥᱟᱡᱽ ᱠᱟᱹᱢᱟᱹᱧ ᱵᱟᱹᱵᱩ, ᱫᱟᱹᱲᱦᱤ ᱥᱟᱡᱽ ᱠᱟᱹᱢᱟᱹᱧ, ᱤᱧᱤᱧ ᱜᱩᱡᱩᱜ ᱨᱮᱫᱚ ᱵᱟᱹᱵᱩ, ᱱᱟᱹᱭᱛᱮ ᱤᱫᱤᱧ ᱢᱮ, ᱱᱟᱹᱭᱛᱮᱢ ᱤᱫᱤᱧ ᱨᱮᱫᱚ ᱵᱟᱹᱵᱩ, ᱛᱤᱨᱭᱳ ᱚᱨᱚᱝ ᱢᱮ, ᱵᱟᱦᱟᱢ ᱵᱚᱦᱮᱞ ᱨᱮᱫᱚ ᱵᱟᱹᱵᱩ, ᱢᱮᱫ ᱫᱟᱜ ᱡᱚᱨᱚᱭ ᱢᱮ᱾ ᱱᱚᱣᱟ ᱫᱚ ᱥᱚᱦᱨᱟᱭ ᱨᱮᱠᱚ ᱥᱮᱨᱮᱧᱟ᱾ ᱜᱩᱡᱩᱜ ᱵᱩᱨᱩᱜ ᱫᱚ ᱡᱚᱱᱚᱢ ᱥᱟᱶ ᱡᱚᱲᱟᱣᱟᱜ ᱠᱟᱱᱟ᱾ ᱤᱧᱤᱧ ᱜᱩᱡᱩᱜ ᱜᱚᱡ ᱞᱮᱱᱠᱷᱟᱱ ᱡᱟᱝ ᱵᱟᱦᱟ ᱫᱚ ᱱᱟᱹᱭᱛᱮ ᱤᱫᱤ ᱢᱮ, ᱤᱫᱤ ᱡᱚᱦᱚᱜ ᱛᱤᱨᱭᱳ ᱚᱨᱚᱝ ᱢᱮᱜᱮ᱾ ᱚᱱᱟ ᱫᱚ ᱥᱟᱱᱛᱟᱲᱟᱜ ᱡᱤᱭᱚᱱ ᱢᱚᱨᱚᱱ ᱨᱮᱱᱟᱜ ᱥᱟᱹᱨᱛᱷᱤ ᱠᱟᱱᱟ᱾ ᱟᱨ ᱡᱟᱝ ᱵᱟᱦᱟ ᱵᱚᱦᱮᱞ ᱵᱮᱲᱟ ᱨᱮ ᱢᱮᱫ ᱫᱟᱜ ᱠᱟᱹᱡ ᱡᱚᱨᱚᱭ ᱢᱮ᱾ ᱫᱩᱞᱟᱹᱲ ᱟᱨ ᱫᱩᱠ ᱢᱤᱫ ᱴᱷᱮᱱ ᱢᱮᱥᱟᱜ ᱢᱟ᱾ 2 ᱨᱮ ᱦᱚᱲ ᱦᱚᱯᱚᱱᱟᱜ ᱨᱟᱡᱚᱥᱴᱤ ᱡᱚᱠᱷᱟᱱ ᱨᱮᱭᱟᱜ ᱥᱮᱨᱮᱧ, ᱱᱚᱣᱟ ᱫᱚ ᱱᱮᱠᱥᱴ ᱵᱚᱱ ᱯᱟᱲᱦᱟᱣᱟ᱾ ᱛᱚᱵᱮ ᱛᱮᱦᱮᱧ ᱫᱚ ᱱᱤᱱᱟᱹᱜ ᱨᱮᱜᱮ ᱵᱚᱱ ᱫᱚᱦᱚᱭᱟ᱾ ᱢᱟ ᱛᱚᱵᱮ ᱱᱚᱣᱟ ᱚᱠᱟ ᱞᱮᱠᱟᱛᱮ ᱵᱩᱡᱽ ᱠᱮᱫᱟ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱠᱩᱥᱤᱭᱟᱜ ᱠᱷᱟᱱ ᱞᱟᱭᱤᱠ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾